ᱱᱤᱛᱚᱜ ᱵᱚᱱ ᱧᱮᱞᱟ ᱱᱚᱣᱟ ᱠᱟᱠᱵᱚᱱ ᱟᱥᱨᱚᱢ ᱥᱠᱩᱞ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱤᱫᱤ ᱠᱟᱛᱮ ᱡᱟᱦᱟᱸ ᱛᱤᱱᱟᱹᱜ ᱟᱵᱚ ᱳᱰᱤᱥᱟ ᱨᱮᱱ ᱨᱟᱡᱽᱱᱤᱛᱤ ᱯᱟᱨᱴᱤ ᱦᱮᱱᱟᱜ ᱠᱚᱣᱟ, ᱵᱤᱡᱮᱰᱤ, ᱵᱤᱡᱮᱯᱤ, ᱠᱚᱝᱜᱨᱮᱥ, ᱚᱱᱟ ᱥᱟᱶᱛᱮ ᱡᱮᱮᱢᱮᱢ ᱫᱚ ᱩᱱᱟᱹᱜ ᱵᱟᱭ ᱢᱮᱥᱟᱜ ᱠᱟᱱᱟ, ᱡᱮᱦᱮᱛᱩ ᱩᱱᱤ ᱠᱟᱹᱴᱤᱡ ᱫᱩᱨᱵᱚᱞ ᱧᱚᱜ ᱜᱮᱭᱟᱭ᱾ ᱟᱨ ᱡᱟᱦᱟᱸ ᱛᱤᱱᱟᱹᱜ ᱟᱵᱚ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚᱦᱚᱸ ᱱᱤᱛᱚᱜ ᱫᱚ ᱟᱠᱚᱣᱟᱜ ᱪᱮᱫ ᱞᱮᱠᱟᱨᱮ ᱧᱩᱛᱩᱢ ᱨᱟᱠᱟᱵ ᱟᱨ ᱠᱨᱮᱰᱤᱴ ᱠᱚ ᱦᱟᱛᱟᱣᱟ, ᱚᱱᱟ ᱞᱟᱹᱜᱤᱫ ᱡᱳᱨᱥᱳᱨ ᱠᱚ ᱪᱷᱩᱴᱟᱹᱣ ᱟᱠᱟᱱᱟ᱾ ᱱᱚᱣᱟ ᱢᱟᱲᱟᱝ ᱨᱮ, ᱱᱚᱣᱟ ᱜᱷᱚᱴᱚᱱᱟ ᱢᱟᱲᱟᱝ ᱨᱮ ᱱᱩᱠᱩ ᱯᱟᱨᱴᱤ ᱠᱚ ᱵᱟᱝ ᱱᱩᱠᱩ ᱱᱮᱛᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱱᱚᱣᱟ ᱤᱫᱤ ᱠᱟᱛᱮ ᱫᱚ ᱛᱤᱥ ᱨᱮᱦᱚᱸ ᱟᱥᱨᱚᱢ ᱥᱠᱩᱞ ᱨᱮ ᱪᱮᱫ ᱞᱮᱠᱟ ᱯᱟᱲᱦᱟᱣ ᱦᱩᱭᱩᱜ ᱠᱟᱱᱟ, ᱥᱮ ᱭᱩᱯᱤ ᱥᱠᱩᱞ ᱨᱮ ᱪᱮᱫ ᱞᱮᱠᱟ ᱯᱟᱲᱦᱟᱣ ᱦᱩᱭᱩᱜ ᱠᱟᱱᱟ, ᱥᱮ ᱦᱟᱭ ᱥᱠᱩᱞ ᱨᱮ, ᱠᱚᱞᱮᱡᱽ ᱨᱮ ᱪᱮᱫ ᱞᱮᱠᱟ ᱚᱸᱰᱮ ᱦᱳᱥᱴᱮᱞ ᱨᱮᱱ ᱜᱤᱫᱽᱨᱟᱹ ᱡᱚᱢᱮᱫᱼᱟ ᱠᱚ, ᱪᱮᱫ ᱞᱮᱠᱟ ᱠᱚ ᱧᱩᱭᱮᱫᱼᱟ, ᱪᱮᱫ ᱞᱮᱠᱟ ᱠᱚ ᱛᱟᱦᱮᱱ ᱠᱟᱱᱟ, ᱪᱮᱫ ᱞᱮᱠᱟ ᱥᱤᱠᱠᱷᱟ ᱵᱮᱵᱚᱥᱛᱷᱟ ᱪᱟᱹᱞᱩ ᱠᱟᱱᱟ, ᱱᱚᱣᱟ ᱤᱫᱤ ᱠᱟᱛᱮ ᱢᱤᱫᱴᱟᱝ ᱜᱟᱱ ᱦᱚᱸ ᱵᱟᱝ ᱫᱚ ᱢᱮᱢᱳᱨᱮᱱᱰᱟᱢ ᱠᱚ ᱮᱢ ᱟᱠᱟᱫ, ᱵᱟᱝ ᱫᱚ ᱠᱚᱞᱮᱠᱴᱚᱨ ᱥᱟᱞᱟᱜ ᱠᱚ ᱧᱟᱯᱟᱢ ᱟᱠᱟᱱᱟ, ᱵᱟᱝ ᱫᱚ ᱵᱤᱰᱤᱳ ᱛᱚᱦᱥᱤᱞᱫᱟᱨ ᱥᱟᱞᱟᱜ, ᱪᱤᱞᱤ ᱥᱟᱞᱟᱜ ᱦᱚᱸ ᱵᱟᱠᱚ ᱧᱟᱯᱟᱢ ᱟᱠᱟᱱᱟ᱾ ᱡᱮᱦᱮᱛᱩ ᱱᱚᱣᱟ ᱜᱷᱚᱴᱚᱱᱟ ᱜᱷᱚᱴᱟᱣ ᱮᱱᱟ, ᱱᱤᱛᱚᱜ ᱱᱩᱠᱩ ᱪᱮᱫ ᱞᱮᱠᱟ ᱧᱩᱛᱩᱢ ᱟᱠᱚᱣᱟᱜ ᱨᱟᱠᱟᱵᱟ, ᱚᱱᱟ ᱠᱷᱟᱹᱛᱤᱨ ᱛᱮ ᱠᱨᱮᱰᱤᱴ ᱦᱟᱛᱟᱣ ᱞᱟᱹᱜᱤᱫ ᱛᱮ ᱱᱤᱛᱚᱜ ᱫᱚ ᱢᱟᱱᱮ ᱱᱚᱣᱟ ᱯᱟᱹᱪᱷᱞᱟᱹ ᱨᱮᱠᱚ ᱞᱟᱜᱟᱣ ᱟᱠᱟᱱᱟ᱾ ᱱᱚᱣᱟ ᱱᱩᱱᱟᱹᱜ ᱡᱳᱨ ᱠᱚ ᱨᱟᱡᱽᱱᱤᱛᱤ ᱛᱮᱠᱚ ᱤᱫᱤ ᱠᱮᱜᱼᱟ ᱡᱮ ᱱᱩᱱᱟᱹᱜ ᱟᱵᱚᱨᱮᱱ ᱦᱚᱲ ᱠᱚ ᱡᱟᱦᱟᱸ ᱛᱤᱱᱟᱹᱜ ᱠᱚ ᱜᱚᱨᱚᱢ ᱦᱚᱪᱚᱭᱮᱫ ᱠᱚᱣᱟ, ᱢᱟᱱᱮ ᱱᱚᱣᱟ ᱫᱚ ᱱᱩᱠᱩ ᱠᱷᱟᱹᱞᱤ ᱠᱷᱟᱹᱞᱤ ᱛᱮ ᱱᱤᱛᱚᱜ ᱵᱚᱱ ᱧᱮᱞᱟ, ᱢᱟᱱᱮ ᱱᱚᱣᱟ ᱜᱷᱚᱴᱚᱱᱟ ᱨᱮᱭᱟᱜ ᱫᱚ ᱨᱚᱸᱡᱚ ᱜᱷᱚᱥᱚ ᱪᱟᱹᱞᱩ ᱟᱠᱟᱱᱟ᱾ ᱢᱮᱱ ᱡᱟᱦᱟᱸ ᱛᱤᱱᱟᱹᱜ ᱱᱤᱛᱚᱜ ᱟᱨᱰᱤᱥᱤ ᱡᱟᱦᱟᱸ ᱛᱤᱱᱟᱹᱜ ᱴᱤᱢ ᱠᱚ ᱦᱮᱡ ᱟᱠᱟᱱᱟ ᱛᱚᱫᱚᱱᱛᱚ ᱵᱟᱞᱟ, ᱩᱱᱠᱩ ᱦᱚᱸ ᱡᱟᱦᱟᱸ ᱦᱮᱡ ᱠᱟᱛᱮ ᱟᱠᱚ ᱡᱟᱦᱟᱸ ᱢᱮᱱᱩ ᱨᱮ ᱢᱮᱱᱟᱜᱼᱟ, ᱚᱱᱟ ᱤᱫᱤ ᱠᱟᱛᱮ ᱢᱟ ᱡᱚᱢᱟᱜ ᱦᱚᱸ ᱵᱟᱠᱚ ᱮᱢᱟ ᱠᱚ ᱠᱟᱱ ᱜᱮᱭᱟ᱾ ᱟᱫᱚ ᱤᱱᱟᱹ ᱠᱚᱜᱮ ᱠᱚ ᱧᱮᱞᱟ, ᱚᱠᱟᱨᱮ ᱢᱮᱱᱩ ᱨᱮ ᱡᱚᱢᱟᱜ ᱵᱟᱠᱚ ᱮᱢᱟ ᱠᱚᱣᱟ, ᱪᱮᱫ ᱞᱮᱠᱟ ᱨᱮᱠᱚ ᱛᱟᱦᱮᱱ ᱠᱟᱱᱟ, ᱪᱮᱫ ᱞᱮᱠᱟ ᱠᱚ ᱧᱩᱭᱮᱫᱼᱟ, ᱱᱤᱭᱟᱹ ᱠᱚ ᱧᱮᱞ ᱠᱟᱛᱮ ᱠᱚ ᱨᱩᱣᱟᱹᱲ ᱠᱟᱱᱟ᱾ ᱢᱮᱱᱞᱤ ᱠᱟᱛᱷᱟ ᱦᱩᱭᱩᱜ ᱠᱟᱱᱟ, ᱱᱚᱰᱮ ᱡᱟᱦᱟᱸᱭ ᱡᱮ ᱠᱚ ᱵᱚᱨᱛᱚᱱ ᱞᱮᱫᱟ, ᱡᱟᱦᱟᱸᱭ ᱯᱚᱨᱤᱵᱟᱭ ᱟᱹᱜᱩᱣᱟᱠᱚ ᱠᱟᱱ ᱛᱟᱦᱮᱸᱫ, ᱚᱸᱰᱮ ᱰᱮᱞᱤ ᱫᱤᱱ ᱯᱚᱨᱤᱵᱟᱭ ᱟᱹᱜᱩᱣᱟᱠᱚ ᱠᱟᱱ ᱛᱟᱦᱮᱸᱫ ᱥᱮᱛᱟᱜ ᱨᱮ, ᱩᱱᱤ ᱡᱮ ᱱᱚᱣᱟ ᱠᱟᱬᱫᱤ ᱟᱲᱟᱜ ᱨᱮ ᱡᱟᱦᱟᱸ ᱨᱟᱱ ᱥᱯᱨᱮ ᱠᱟᱛᱮᱫ ᱮ ᱟᱹᱜᱩ ᱞᱮᱫ ᱛᱟᱦᱮᱸᱫ, ᱵᱟᱝ ᱚᱱᱟ ᱡᱟᱦᱟᱸᱭ ᱨᱟᱱ ᱥᱯᱨᱮ ᱥᱟᱶ ᱥᱟᱶ ᱛᱮᱜᱮ ᱟᱹᱜᱩ ᱠᱟᱛᱮᱫ ᱱᱚᱣᱟ ᱟᱲᱟᱜ ᱩᱛᱩ ᱠᱟᱛᱮᱫ ᱱᱩᱠᱩ ᱜᱤᱫᱽᱨᱟᱹ ᱜᱮ, ᱡᱮᱦᱮᱛᱩ ᱨᱟᱱ ᱚᱱᱟ ᱟᱲᱟᱜ ᱵᱩᱡᱷᱟᱹᱜ ᱠᱟᱛᱮᱫ ᱚᱱᱟ ᱡᱚᱢ ᱠᱟᱛᱮ ᱜᱮ ᱱᱩᱠᱩ ᱡᱷᱟᱰᱟ ᱵᱟᱱᱛᱤ ᱠᱟᱱᱟ ᱠᱚ᱾ ᱛᱟᱨᱯᱚᱨᱮ ᱱᱚᱣᱟ ᱤᱫᱤ ᱠᱟᱛᱮ ᱱᱩᱠᱩ ᱠᱚ ᱱᱩᱱᱟᱹᱝ ᱦᱚᱲᱢᱚ ᱚᱥᱩᱥᱛᱷᱚ ᱠᱟᱱᱟ ᱛᱟᱠᱚᱣᱟ᱾ ᱟᱨ ᱱᱚᱣᱟ ᱡᱚᱢ ᱠᱟᱛᱮ ᱜᱮ ᱱᱩᱭ ᱡᱟᱦᱟᱸᱭ ᱱᱩᱭ ᱠᱩᱲᱤ ᱜᱤᱫᱽᱨᱟᱹ ᱟᱵᱚ ᱨᱩᱯᱟᱞᱤ ᱵᱮᱥᱨᱟ, ᱩᱱᱤ ᱦᱚᱸ ᱡᱤᱣᱤ ᱪᱟᱞᱟᱣ ᱟᱠᱟᱱ ᱛᱟᱭᱟ᱾ ᱚᱱᱟ ᱥᱟᱶᱛᱮ ᱟᱨᱦᱚᱸ ᱱᱤᱛᱚᱜ ᱟᱠᱟᱵ ᱥᱟᱠᱟᱵ ᱢᱮᱱᱟᱜ ᱠᱚᱜᱮᱭᱟ ᱛᱤᱱᱟᱹᱜ ᱜᱟᱱ ᱪᱚ ᱦᱚᱥᱯᱤᱴᱟᱞ ᱨᱮ᱾ ᱟᱫᱚ ᱱᱩᱭ ᱡᱟᱦᱟᱸᱭ ᱯᱚᱨᱤᱵᱟ ᱟᱹᱜᱩᱭ, ᱩᱱᱤ ᱫᱚ ᱱᱤᱛ ᱫᱷᱟᱹᱵᱤᱡ ᱛᱮ ᱥᱟᱵ ᱦᱚᱸ ᱵᱟᱠᱚ ᱥᱟᱵᱮ ᱠᱟᱱᱟ, ᱥᱮ ᱩᱱᱤᱭᱟᱜ ᱧᱩᱛᱩᱢ ᱫᱚ ᱵᱟᱠᱚ ᱨᱟᱠᱟᱵᱮᱜᱼᱟ᱾ ᱠᱷᱟᱹᱞᱤ ᱦᱮᱰᱢᱟᱥᱴᱟᱨ ᱴᱷᱮᱱ ᱠᱚ ᱥᱮᱱᱚᱜ ᱠᱟᱱᱟ, ᱪᱮᱫ ᱠᱚ ᱡᱚᱢ ᱞᱮᱜᱼᱟ, ᱟᱹᱞᱩ ᱪᱩᱴᱱᱤ, ᱯᱚᱠᱷᱟᱲᱚ ᱵᱷᱟᱛᱚ, ᱠᱷᱟᱹᱞᱤ ᱤᱱᱟᱹᱜᱮ ᱱᱤᱭᱩᱡᱽ ᱨᱮᱠᱚ ᱨᱟᱠᱟᱵᱮᱜᱼᱟ᱾ ᱱᱩᱠᱩ ᱱᱤᱭᱩᱡᱽ ᱵᱟᱞᱟ ᱦᱚᱸ ᱠᱨᱮᱰᱤᱴ ᱦᱟᱛᱟᱣ ᱞᱟᱹᱜᱤᱫ ᱠᱷᱟᱹᱞᱤ ᱱᱩᱠᱩ ᱦᱚᱸ ᱠᱷᱟᱹᱞᱤ ᱪᱷᱩᱴᱟᱹᱣ ᱠᱟᱱᱟ ᱠᱚ, ᱪᱮᱫ ᱞᱮᱠᱟᱨᱮ ᱟᱞᱮᱭᱟᱜ ᱱᱚᱣᱟ ᱵᱷᱤᱭᱩ ᱵᱟᱲᱦᱟᱜ ᱛᱟᱞᱮ, ᱚᱱᱟ ᱠᱷᱟᱹᱛᱤᱨ ᱛᱮᱠᱚ ᱪᱷᱩᱴᱟᱹᱣ ᱠᱟᱱᱟ᱾ ᱡᱮ ᱯᱨᱚᱠᱨᱤᱛᱚ ᱨᱮ ᱜᱷᱚᱴᱚᱱᱟ, ᱚᱱᱟ ᱫᱚ ᱵᱟᱠᱚ ᱛᱩᱞᱟᱹ ᱨᱟᱠᱟᱵᱮᱜᱼᱟ᱾ ᱟᱫᱚ ᱚᱱᱟ ᱢᱟ ᱡᱟᱦᱟᱸᱭᱮᱱ ᱜᱮ, ᱱᱤᱛᱚᱜ ᱤᱧᱟᱹᱜ ᱞᱟᱹᱭ ᱫᱚ ᱱᱚᱰᱮ ᱡᱟᱦᱟᱸ ᱛᱤᱱᱟᱹᱜ ᱨᱟᱡᱽᱱᱤᱛᱤ ᱯᱟᱨᱴᱤ ᱵᱚᱱ ᱯᱷᱩᱴᱟᱹᱱᱤᱭᱮᱜᱼᱟ, ᱟᱵᱚ ᱱᱚᱣᱟ ᱯᱷᱩᱴᱟᱹᱱᱤ ᱜᱮ ᱡᱩᱫᱤ ᱢᱟᱲᱟᱝ ᱠᱚᱨᱮ ᱵᱚᱱ ᱯᱷᱩᱴᱟᱹᱱᱤ ᱠᱮᱭᱟ, ᱟᱵᱚ ᱡᱩᱫᱤ ᱥᱚᱢᱟᱡᱽ ᱥᱮᱵᱟ ᱨᱮᱭᱟᱜ ᱢᱚᱱᱳᱵᱨᱤᱛᱛᱤ ᱢᱮᱱᱟᱜ ᱛᱟᱵᱚᱱᱟ, ᱟᱵᱚ ᱦᱚᱲ ᱪᱮᱫ ᱞᱮᱠᱟ ᱱᱟᱯᱟᱭ ᱠᱚ ᱛᱟᱦᱮᱱᱟ, ᱚᱱᱟ ᱡᱩᱫᱤ ᱢᱮᱱᱟᱜ ᱛᱟᱵᱚᱱ ᱠᱷᱟᱱ, ᱛᱚᱵᱮ ᱠᱷᱟᱱ ᱱᱚᱣᱟ ᱢᱟᱲᱟᱝ ᱠᱚᱨᱮ ᱪᱮᱫᱟᱜ ᱵᱟᱵᱚᱱ ᱛᱚᱫᱚᱱᱛᱚ ᱵᱟᱲᱟᱭ ᱛᱟᱦᱮᱸᱫ ᱠᱤ ᱥᱠᱩᱞ ᱠᱚᱞᱮᱡᱽ ᱦᱚᱸ ᱢᱤᱫ ᱫᱮᱠᱷᱟ ᱥᱮᱱ ᱠᱟᱛᱮ ᱵᱚᱱ ᱚᱱᱟ ᱠᱚᱦᱚᱸ ᱵᱚᱱ ᱛᱩᱱᱠᱷᱤ ᱛᱚᱞᱟᱥ ᱢᱟ, ᱥᱟᱹᱨᱤᱜᱮ ᱟᱞᱮᱨᱮᱱ ᱜᱤᱫᱽᱨᱟᱹ ᱠᱚ ᱪᱮᱫ ᱞᱮᱠᱟ ᱨᱮᱠᱚ ᱛᱟᱦᱮᱱ ᱠᱟᱱᱟ, ᱪᱮᱫ ᱞᱮᱠᱟ ᱠᱚ ᱯᱟᱲᱦᱟᱜ ᱠᱟᱱᱟ ᱥᱮ ᱵᱟᱝᱟ, ᱜᱤᱫᱽᱨᱟᱹ ᱥᱟᱶ ᱫᱚ ᱵᱟᱝ, ᱮᱴᱟᱜᱟᱜ ᱠᱚᱨᱮ ᱦᱚᱸ ᱵᱚᱱ ᱡᱚᱯᱲᱟᱣ ᱛᱟᱦᱮᱱ ᱢᱟ᱾ ᱟᱫᱚ ᱱᱚᱣᱟ ᱠᱚᱨᱮ ᱢᱟ ᱛᱤᱥ ᱨᱮᱦᱚᱸ ᱱᱩᱠᱩ ᱠᱚᱢᱟ ᱵᱟᱵᱚᱱ ᱧᱮᱞ ᱠᱚᱣᱟ, ᱡᱮᱦᱮᱛᱩ ᱱᱚᱣᱟ ᱜᱷᱚᱴᱚᱱᱟ ᱜᱷᱚᱴᱟᱣ ᱠᱟᱱᱟ, ᱱᱤᱛᱚᱜ ᱫᱚ ᱟᱠᱚ ᱢᱟᱱᱮ ᱚᱠᱟᱨᱮ 5 ᱞᱚᱠᱷᱚ ᱠᱷᱚᱱ 50 ᱞᱚᱠᱷᱚ, ᱚᱠᱚᱭ ᱢᱤᱫ ᱦᱚᱲ ᱞᱟᱹᱭᱟ 50 ᱞᱚᱠᱷᱚ, ᱚᱠᱚᱭ ᱞᱟᱹᱭᱟ 25 ᱞᱚᱠᱷᱚ, ᱚᱠᱚᱭ ᱫᱚ ᱞᱟᱹᱭᱟ ᱢᱚᱭᱩᱨᱵᱷᱚᱸᱡᱽ ᱵᱚᱫᱟ, ᱢᱟᱱᱮ ᱡᱮ ᱡᱟᱦᱟᱨ ᱟᱠᱚᱣᱟᱜ ᱤᱪᱪᱷᱟᱹ, ᱢᱟᱱᱮ ᱚᱠᱚᱭ ᱪᱮᱫ ᱫᱟᱲᱮᱭᱟᱜ ᱠᱟᱱᱟ ᱱᱤᱛᱚᱜ ᱫᱚ ᱩᱱᱤ ᱪᱷᱩᱴᱟᱹᱣ ᱟᱠᱟᱱ ᱛᱮ ᱚᱸᱰᱮ ᱠᱟᱹᱴᱤᱡ ᱟᱡᱟᱜ ᱵᱚᱦᱚᱜ ᱫᱮᱠᱷᱟᱣ ᱧᱚᱜ ᱟᱠᱟᱫ ᱛᱮ ᱠᱟᱹᱴᱤᱡ ᱯᱷᱩᱴᱟᱹᱱᱤ ᱡᱚᱝ ᱠᱟᱱᱟ᱾ ᱤᱱᱟᱹᱠᱷᱟᱱ ᱦᱚᱲ ᱠᱚ ᱞᱟᱹᱭᱟ, "ᱵᱟᱝᱟ, ᱱᱩᱠᱩ ᱦᱚᱸ ᱡᱟᱦᱳᱠ ᱱᱩᱭ ᱜᱤᱫᱽᱨᱟᱹ ᱞᱟᱹᱜᱤᱫ ᱱᱮᱭᱟᱭ ᱠᱚ ᱪᱷᱩᱴᱟᱹᱣ ᱠᱟᱱᱟ᱾" ᱱᱮᱭᱟᱭ ᱫᱚ ᱱᱤᱛᱚᱜ ᱫᱚ ᱵᱚᱸᱜᱟ ᱛᱟᱞᱟ ᱯᱚᱨᱮ ᱫᱚ ᱱᱩᱭ ᱜᱤᱫᱽᱨᱟᱹ ᱡᱤᱣᱤ ᱫᱚ ᱵᱟᱭ ᱨᱩᱣᱟᱹᱲ ᱛᱟᱭᱟ, ᱥᱮ ᱱᱩᱠᱩ ᱜᱤᱫᱽᱨᱟᱹ ᱱᱤᱛᱚᱜ ᱡᱟᱦᱟᱸ ᱛᱤᱱᱟᱹᱜ ᱦᱟᱸᱜ ᱦᱚᱥᱯᱤᱴᱟᱞ ᱨᱮ ᱢᱮᱱᱟᱜ ᱠᱚᱣᱟ, ᱟᱨ ᱱᱩᱠᱩ ᱛᱤᱱᱟᱹᱜ ᱦᱟᱸᱜ ᱠᱚ ᱵᱮᱥᱚᱜ ᱠᱟᱱᱟ ᱥᱮ ᱵᱟᱠᱚ ᱵᱮᱥᱚᱜ ᱠᱟᱱᱟ, ᱚᱱᱟ ᱤᱫᱤ ᱠᱟᱛᱮ ᱡᱮ ᱵᱮᱥ ᱴᱷᱤᱠ ᱴᱨᱤᱴᱢᱮᱱᱴ ᱦᱩᱭᱩᱜ ᱢᱟ, ᱟᱨ ᱱᱩᱠᱩ ᱰᱟᱠᱛᱚᱨ ᱦᱚᱸ ᱱᱤᱛ ᱫᱚ ᱦᱟᱸᱜ ᱠᱚ ᱥᱟᱵ ᱟᱹᱜᱩ ᱟᱠᱟᱫ ᱠᱚᱛᱮ, ᱩᱱᱠᱩ ᱦᱚᱸ ᱪᱮᱫ ᱞᱮᱠᱟ ᱱᱮᱛᱟᱨ ᱠᱚ ᱤᱭᱟᱹᱭᱮᱫ ᱠᱚᱣᱟ, ᱢᱟᱱᱮ ᱪᱤᱠᱤᱛᱥᱟᱭᱮᱫ ᱠᱚᱣᱟ᱾ ᱢᱮᱱ ᱠᱟᱛᱷᱟ ᱦᱩᱭᱩᱜ ᱠᱟᱱᱟ, ᱫᱷᱚᱨᱟ ᱡᱮ ᱱᱩᱠᱩ ᱜᱤᱫᱽᱨᱟᱹ ᱛᱤᱱ ᱡᱚᱦᱚᱜ ᱠᱚ ᱨᱩᱣᱟᱹᱭᱮᱱᱟ, ᱩᱱ ᱡᱚᱦᱚᱜ ᱜᱮ ᱰᱟᱭᱨᱮᱠᱴ ᱢᱟᱱᱮ ᱵᱟᱨᱤᱯᱚᱫᱟ ᱠᱤ ᱠᱚᱴᱚᱠ ᱠᱚ ᱤᱫᱤ ᱞᱮᱠᱚ ᱠᱷᱟᱱ ᱫᱚ ᱱᱚᱣᱟ ᱜᱷᱚᱴᱚᱱᱟ ᱵᱟᱝ ᱜᱷᱚᱴᱟᱣ ᱠᱚᱜᱼᱟ᱾ ᱟᱠᱚ ᱩᱱᱠᱩ ᱱᱚᱲᱜᱚᱡᱟ ᱠᱚᱨᱮ ᱩᱱᱠᱩ ᱡᱟᱦᱟᱸ ᱛᱤᱱᱟᱹᱜ ᱰᱟᱠᱛᱚᱨ, ᱩᱱᱠᱩ ᱰᱟᱠᱛᱚᱨ ᱪᱮᱫ ᱦᱚᱸ ᱨᱟᱱ ᱦᱚᱸ ᱵᱟᱠᱚ ᱵᱟᱲᱟᱭᱟ, ᱪᱮᱫ ᱦᱚᱸ, ᱢᱟᱱᱮ ᱟᱢᱮᱢ ᱥᱮᱱᱚᱜᱼᱟ, ᱵᱚᱦᱚᱜ ᱦᱟᱹᱥᱩ, ᱞᱟᱡ ᱦᱟᱹᱥᱩ, ᱡᱷᱟᱲᱟ, ᱱᱤᱭᱟᱹ ᱨᱟᱱ ᱠᱚ ᱮᱢᱚᱜᱼᱟ᱾ ᱩᱱᱠᱩ ᱰᱟᱠᱛᱚᱨ ᱴᱷᱮᱱ ᱩᱱᱠᱩ ᱠᱚ ᱤᱫᱤ ᱟᱠᱟᱫ ᱠᱚᱛᱮ ᱠᱚ ᱨᱟᱱ ᱦᱚᱪᱚᱭᱮᱫ ᱠᱚᱣᱟ᱾ ᱟᱨ ᱱᱚᱣᱟ ᱠᱚᱫᱚ ᱟᱵᱚ ᱱᱮᱛᱟ ᱢᱚᱱᱛᱨᱤ ᱠᱚᱦᱚᱸ ᱵᱟᱠᱚ ᱧᱮᱞᱮᱫᱼᱟ ᱡᱮ ᱰᱟᱠᱛᱚᱨᱟᱜ ᱠᱳᱣᱟᱞᱤᱴᱤ ᱪᱮᱫ ᱞᱮᱠᱟᱱᱟ᱾ ᱨᱟᱥᱜᱚᱵᱤᱱᱫᱯᱩᱨ ᱰᱟᱠᱛᱚᱨ ᱠᱷᱟᱱᱟ ᱨᱮ ᱡᱩᱫᱤ ᱵᱚᱱ ᱧᱮᱞᱟ, ᱚᱸᱰᱮ ᱫᱚ ᱪᱮᱫ ᱦᱚᱸ ᱵᱟᱝᱟ, ᱠᱷᱟᱹᱞᱤ ᱵᱚᱦᱚᱜ ᱦᱟᱹᱥᱩ ᱢᱮᱭᱟ ᱤᱱᱟᱹ ᱨᱟᱱ ᱠᱚ ᱮᱢᱚᱜᱼᱟ, ᱞᱟᱡ ᱦᱟᱹᱥᱩ ᱢᱮᱭᱟ ᱤᱱᱟᱹ ᱨᱟᱱ ᱠᱚ ᱮᱢᱚᱜᱼᱟ, ᱟᱨ ᱡᱷᱟᱲᱟ ᱡᱟᱦᱟᱸ ᱠᱚᱠᱚ ᱧᱟᱢᱟ ᱤᱱᱟᱹ ᱨᱟᱱ᱾ ᱚᱱᱟ ᱪᱷᱟᱲᱟ ᱠᱟᱛᱮ ᱪᱮᱫ ᱦᱚᱸ ᱨᱟᱱ ᱵᱟᱹᱪᱩᱜ ᱟᱱᱟ᱾ ᱡᱷᱚᱛᱚ ᱜᱤᱫᱽᱨᱟᱹ ᱨᱟᱥᱜᱚᱵᱤᱱᱫᱯᱩᱨ ᱠᱚ ᱤᱫᱤ ᱟᱠᱟᱫ ᱠᱚᱣᱟ, ᱟᱨ ᱚᱸᱰᱮ ᱩᱱᱤ ᱵᱟᱧᱪᱟᱜᱼᱟᱭ᱾ ᱟᱫᱚ ᱚᱸᱰᱮ ᱡᱟᱦᱟᱸ ᱛᱤᱱᱟᱹᱜ ᱜᱮ ᱟᱵᱚᱨᱮᱱ ᱦᱚᱸ ᱫᱷᱚᱨᱡᱚ ᱱᱮᱛᱟ ᱠᱚ ᱥᱮᱱᱚᱜ ᱠᱟᱱ ᱜᱮᱭᱟ, ᱚᱸᱰᱮ ᱦᱚᱸ ᱵᱟᱠᱚ ᱛᱚᱫᱚᱱᱛᱚᱭᱟ ᱡᱮ ᱱᱚᱰᱮ ᱩᱱᱱᱚᱛᱚ ᱢᱟᱱ ᱨᱮ ᱪᱤᱠᱤᱛᱥᱟ ᱪᱮᱫ ᱞᱮᱠᱟ ᱨᱮ ᱦᱩᱭᱩᱜᱼᱟ, ᱱᱩᱠᱩ ᱰᱟᱠᱛᱚᱨ ᱱᱚᱰᱮ ᱵᱮᱥ ᱠᱣᱟᱞᱤᱴᱤ ᱰᱟᱠᱛᱚᱨ ᱠᱚ ᱦᱤᱡᱩᱜ ᱢᱟ, ᱱᱚᱰᱮ ᱨᱟᱱ ᱠᱚ ᱵᱷᱟᱹᱜᱤ ᱵᱷᱟᱹᱜᱤᱭᱟᱜ ᱠᱚ ᱟᱹᱜᱩᱭ ᱢᱟ, ᱚᱱᱟ ᱠᱚᱦᱚᱸ, ᱚᱱᱟ ᱦᱚᱸ ᱵᱟᱝ ᱫᱟᱹᱵᱤᱜ ᱠᱟᱱᱟ᱾ ᱠᱷᱟᱹᱞᱤ ᱩᱱᱠᱩ ᱠᱚ ᱪᱷᱩᱴᱟᱹᱣ ᱠᱟᱱᱟ, ᱩᱱᱤ ᱜᱤᱫᱽᱨᱟᱹ ᱪᱮᱫ ᱞᱮᱠᱟᱨᱮ ᱱᱮᱭᱟᱭ ᱧᱟᱢᱮᱭᱟ, ᱪᱮᱫ ᱱᱮᱭᱟᱭ ᱧᱟᱢᱟ ᱜᱚᱡ ᱠᱟᱛᱮ ᱫᱚ ᱱᱤᱛᱚᱜ ᱫᱚ ᱟᱠᱚ 50 ᱞᱚᱠᱷᱚ ᱚᱠᱚᱭ ᱞᱟᱹᱭᱟ, 25 ᱞᱚᱠᱷᱚ ᱞᱟᱹᱭᱟ᱾ ᱟᱫᱚ ᱢᱟᱱᱮ ᱩᱱᱠᱩ ᱫᱚ ᱠᱷᱟᱹᱞᱤ ᱢᱟᱱᱮ ᱨᱚᱲ ᱜᱤᱰᱤ ᱠᱚ ᱨᱚᱲᱟ, ᱱᱚᱣᱟ ᱛᱮᱦᱮᱧ ᱜᱟᱯᱟ ᱜᱮ ᱦᱟᱸᱜ ᱠᱚ ᱨᱚᱲᱮᱜᱼᱟ, ᱛᱟᱨᱯᱚᱨᱮ ᱜᱟᱯᱟ ᱢᱮᱭᱟᱝ ᱠᱷᱟᱱ ᱜᱮ ᱱᱩᱠᱩ ᱫᱚ ᱦᱟᱸᱜ ᱠᱚ ᱢᱩᱪᱟᱹᱫᱚᱜᱼᱟ᱾ ᱱᱩᱠᱩ ᱠᱚᱫᱚ ᱟᱸᱪᱩ ᱪᱮᱫ ᱚᱱᱟ ᱥᱠᱩᱞ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱠᱚᱦᱚᱸ ᱱᱩᱠᱩ ᱠᱚ ᱟᱫᱚᱜᱼᱟ᱾ ᱡᱮᱦᱮᱛᱩ ᱱᱤᱛᱚᱜ ᱜᱚᱨᱚᱢ ᱜᱮᱭᱟ ᱯᱚᱨᱤᱵᱮᱥ, ᱚᱱᱟ ᱠᱷᱟᱹᱛᱤᱨ ᱛᱮ ᱱᱩᱠᱩ ᱠᱚ ᱪᱷᱩᱴᱟᱹᱣ ᱠᱟᱱᱟ᱾ ᱛᱟᱨᱯᱚᱨᱮ ᱱᱚᱰᱮ ᱡᱟᱦᱟᱸ 3 ᱞᱚᱠᱷᱚ ᱴᱟᱠᱟ ᱦᱟᱸᱜ ᱥᱚᱨᱠᱟᱨ ᱢᱟ ᱜᱷᱳᱥᱚᱱᱟ ᱮᱢ ᱠᱮᱜᱼᱟ, ᱟᱨ ᱱᱚᱰᱮ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱜᱮ ᱟᱵᱚᱨᱮᱱ ᱜᱤᱫᱽᱨᱟᱹ ᱠᱚᱠᱚ ᱚᱞᱚᱜ ᱠᱟᱱᱟ ᱠᱤ ᱡᱟᱦᱟᱸ ᱛᱤᱱᱟᱹᱜ ᱥᱠᱩᱞ ᱠᱚᱞᱮᱡᱽ ᱨᱮ ᱢᱮᱱᱟᱜᱼᱟ, ᱡᱟᱦᱟᱸ ᱛᱤᱱᱟᱹᱜ ᱜᱮ ᱥᱟᱫᱷᱟᱨᱚᱱ ᱦᱚᱲ ᱠᱚᱦᱚᱸ ᱠᱚ ᱡᱩᱫᱤ ᱠᱚ ᱱᱚᱝᱠᱟ ᱠᱚ ᱜᱚᱡ ᱜᱩᱨᱩᱜ ᱠᱟᱱᱟ ᱠᱤ ᱡᱟᱦᱟᱸ ᱪᱤᱠᱟᱹᱜ ᱠᱟᱱᱟ, ᱩᱱᱠᱩ ᱞᱟᱹᱜᱤᱫ ᱫᱚ ᱱᱚᱰᱮ ᱫᱚ ᱱᱩᱭ ᱥᱚᱨᱠᱟᱨ ᱫᱚ, ᱱᱩᱭ ᱵᱤᱡᱮᱯᱤ ᱥᱚᱨᱠᱟᱨ ᱫᱚ ᱚᱠᱟᱨᱮ ᱞᱚᱠᱷᱮ 2 ᱞᱚᱠᱷᱮ ᱢᱟᱱᱮ ᱱᱚᱝᱠᱟᱭ ᱢᱮ᱾ ᱟᱨ ᱱᱚᱰᱮ ᱡᱮᱵᱚᱱ ᱧᱮᱞᱟ ᱠᱚᱴᱚᱠ ᱨᱮ ᱮᱥᱤᱵᱤ ᱢᱮᱰᱤᱠᱮᱞ ᱨᱮ ᱛᱤᱱ ᱡᱚᱦᱚᱜ ᱚᱸᱰᱮ ᱠᱚ ᱞᱚ ᱛᱮᱠᱚ ᱜᱚᱡ ᱮᱱᱟ, ᱚᱸᱰᱮ ᱫᱚ 25 ᱞᱚᱠᱷᱚᱭ ᱮᱢᱟ ᱠᱚ ᱠᱟᱱᱟ᱾ ᱛᱟᱦᱚᱞᱮ ᱢᱟᱱᱮ ᱪᱮᱫ ᱟᱵᱚ ᱟᱹᱫᱤᱵᱟᱹᱥᱤ ᱦᱚᱲᱟᱜ ᱢᱩᱞᱞᱚ ᱫᱚ ᱪᱮᱫ 3 ᱞᱟᱠᱷ ᱴᱟᱠᱟ ᱥᱮ 1 ᱞᱟᱠᱷ ᱴᱟᱠᱟ, 2 ᱞᱟᱠᱷ ᱱᱤᱱᱟᱹᱝ ᱜᱮᱭᱟ? ᱟᱨ ᱡᱟᱦᱟᱸ ᱠᱚ ᱫᱤᱠᱩ ᱠᱚᱠᱚ ᱛᱟᱦᱮᱱ ᱠᱟᱱᱟ ᱵᱟᱡᱟᱨ ᱨᱮ, ᱟᱡᱟᱨ ᱨᱮ, ᱩᱱᱠᱩ ᱠᱚᱣᱟᱜ ᱫᱚ ᱢᱟᱱᱮ ᱰᱷᱮᱨ ᱜᱮᱭᱟ᱾ ᱛᱚᱵᱮ ᱱᱚᱰᱮ ᱦᱚᱸ ᱯᱚᱨᱚᱠᱚᱜ ᱠᱟᱱᱟ, ᱱᱚᱰᱮ ᱡᱟᱦᱟᱸ ᱛᱤᱱᱟᱹᱜ ᱱᱩᱠᱩ ᱵᱤᱡᱮᱯᱤ ᱥᱚᱨᱠᱟᱨ ᱟᱵᱚ ᱠᱚ ᱥᱟᱥᱚᱱᱮᱫ ᱵᱚᱱᱟ ᱢᱚᱭᱩᱨᱵᱷᱚᱸᱡᱽ ᱨᱮ, ᱩᱱᱠᱩ ᱦᱚᱸᱠᱚ ᱯᱟᱛᱨᱚ ᱚᱱᱛᱚᱨᱮᱜᱼᱟ᱾ ᱱᱚᱣᱟ ᱠᱚᱦᱚᱸ ᱟᱵᱚ ᱫᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱱᱤᱛᱚᱜ ᱫᱚ ᱟᱵᱚ ᱫᱚ ᱡᱟᱦᱟᱸᱭ ᱵᱤᱡᱮᱰᱤ ᱦᱤᱡᱩᱜ ᱠᱟᱱᱟ, ᱩᱱᱤ ᱦᱚᱸᱵᱚᱱ ᱯᱟᱸᱡᱟ ᱧᱚᱜ ᱜᱚᱫᱮ ᱠᱟᱱᱟ, ᱵᱤᱡᱮᱯᱤ ᱦᱤᱡᱩᱜ ᱠᱟᱱᱟ, ᱠᱚᱝᱜᱨᱮᱥ ᱦᱚᱸ, ᱩᱱᱠᱩ ᱦᱚᱸᱵᱚᱱ ᱜᱩᱭᱩ ᱜᱩᱭᱩ ᱵᱚᱱ ᱯᱟᱸᱡᱟ ᱧᱚᱜ ᱠᱮᱫ ᱠᱚᱣᱟ᱾ ᱢᱟᱱᱮ ᱟᱵᱚ ᱡᱟᱦᱟᱸ ᱛᱤᱱᱟᱹᱜ ᱥᱟᱫᱷᱟᱨᱚᱱ ᱦᱚᱲ ᱵᱚᱱ ᱛᱟᱦᱮᱱ ᱠᱟᱱᱟ, ᱟᱵᱚᱣᱟᱜ ᱦᱚᱸ ᱠᱤᱪᱷᱩ ᱫᱚ ᱵᱷᱩᱞ ᱫᱚ ᱛᱟᱦᱮᱱ ᱠᱟᱱᱟ᱾ ᱛᱚ ᱱᱩᱜᱼᱩ ᱱᱩᱠᱩ ᱡᱟᱦᱟᱸ ᱛᱤᱱᱟᱹᱜ ᱠᱚ ᱦᱤᱡᱩᱜ ᱠᱟᱱᱟ ᱱᱮᱛᱟ ᱢᱚᱱᱛᱨᱤ, ᱱᱩᱠᱩᱣᱟᱜ ᱠᱟᱛᱷᱟ ᱨᱮ ᱵᱟᱝ ᱥᱮᱱ ᱠᱟᱛᱮ ᱟᱵᱚ ᱚᱠᱟ ᱦᱚᱠ, ᱚᱠᱟ ᱱᱚᱣᱟ ᱨᱮᱭᱟᱜ ᱢᱟᱱᱮ ᱥᱚᱴᱷᱤᱠ ᱠᱟᱱᱟ, ᱟᱵᱚ ᱫᱚ ᱚᱱᱟ ᱵᱚᱱ ᱯᱟᱸᱡᱟᱭ ᱢᱟ᱾ ᱛᱚ ᱱᱤᱭᱟᱹᱧ ᱩᱭᱦᱟᱹᱨᱟ, ᱡᱟᱦᱳ ᱦᱟᱱᱟ ᱥᱮᱨᱢᱟ, ᱪᱟᱞᱟᱣᱮᱱ ᱥᱮᱨᱢᱟ ᱢᱟᱥᱟ ᱟᱨᱢᱤ ᱯᱟᱦᱴᱟ ᱠᱷᱚᱱ ᱠᱚᱞᱮᱠᱴᱚᱨ ᱴᱷᱮᱱ ᱡᱟᱦᱳ ᱱᱚᱣᱟ ᱟᱥᱨᱚᱢ ᱥᱠᱩᱞ ᱠᱚᱨᱮ ᱪᱮᱫ ᱞᱮᱠᱟ ᱠᱚ ᱡᱚᱢ ᱵᱟᱠᱚ ᱡᱚᱢ ᱧᱟᱢᱮᱫᱼᱟ, ᱚᱱᱟ ᱤᱫᱤ ᱠᱟᱛᱮ ᱢᱤᱫᱴᱟᱝ ᱢᱮᱢᱳᱨᱮᱱᱰᱟᱢ ᱮᱢ ᱞᱮᱱ ᱛᱟᱦᱮᱸᱫ᱾ ᱟᱨ ᱩᱱ ᱡᱚᱦᱚᱜ ᱫᱚ, ᱦᱟᱱᱟ ᱥᱮᱨᱢᱟ ᱫᱚ ᱮᱢ ᱞᱮᱱ ᱛᱟᱦᱮᱸᱫ, ᱟᱨ ᱩᱱ ᱡᱚᱦᱚᱜ ᱫᱚ ᱡᱟᱦᱳ ᱜᱚᱴᱟ ᱨᱮᱱ ᱦᱮᱰᱢᱟᱥᱴᱟᱨ ᱠᱚᱦᱚᱸ, ᱢᱟᱱᱮ ᱟᱞᱮ ᱨᱟᱥᱜᱚᱵᱤᱱᱫᱯᱩᱨ ᱨᱮ ᱡᱟᱦᱟᱸ ᱛᱤᱱᱟᱹᱜ ᱥᱠᱩᱞ ᱢᱮᱱᱟᱜᱼᱟ, ᱚᱸᱰᱮ ᱨᱮᱱ ᱦᱮᱰᱢᱟᱥᱴᱟᱨ ᱠᱚᱦᱚᱸ ᱤᱧ ᱠᱚ ᱯᱷᱳᱱ ᱟᱹᱫᱤᱧ ᱛᱟᱦᱮᱸᱫ ᱡᱮ, ᱢᱟᱱᱮ, ᱪᱮᱫ ᱞᱮᱠᱟ ᱡᱚᱢᱟᱜ ᱞᱮ ᱮᱢᱟ ᱠᱚ ᱠᱟᱱᱟ ᱵᱟᱝᱟ, ᱚᱱᱟ ᱤᱫᱤ ᱠᱟᱛᱮ ᱩᱱᱠᱩ ᱫᱚᱠᱚ ᱨᱚᱯᱚᱲ ᱮᱱᱟ᱾ ᱟᱫᱚ ᱱᱤᱭᱟᱹ ᱫᱷᱟᱣ ᱫᱚ ᱦᱟᱸᱜ ᱡᱮᱦᱮᱛᱩ ᱢᱟᱥᱟ ᱟᱨᱢᱤ ᱯᱟᱦᱴᱟ ᱠᱷᱚᱱ ᱦᱚᱸ ᱵᱟᱝ ᱮᱢ ᱟᱠᱟᱱ ᱛᱟᱦᱮᱸᱫ, ᱟᱫᱚ ᱡᱮᱦᱮᱛᱩ ᱱᱚᱣᱟ ᱜᱷᱚᱴᱚᱱᱟ ᱢᱟ ᱜᱷᱚᱴᱟᱣ ᱦᱩᱭᱮᱱ ᱜᱮᱭᱟ, ᱟᱨ ᱜᱷᱚᱴᱚᱱᱟ ᱜᱷᱚᱴᱟᱣ ᱦᱩᱭ ᱯᱚᱨᱮ ᱟᱹᱰᱤ ᱥᱮᱬᱟ ᱚᱥᱩᱵᱤᱫᱷᱟ ᱦᱚᱸ ᱦᱩᱭᱮᱱ ᱜᱮᱭᱟ᱾ ᱟᱫᱚ ᱱᱚᱣᱟ ᱤᱫᱤ ᱠᱟᱛᱮ ᱫᱚ ᱫᱩᱠ ᱦᱚᱸ ᱵᱩᱡᱷᱟᱹᱜ ᱠᱟᱱ ᱜᱮᱭᱟ ᱟᱨ ᱥᱟᱵᱷᱟᱵᱤᱠ ᱫᱩᱠ ᱠᱟᱛᱷᱟ ᱠᱟᱱ ᱜᱮᱭᱟ᱾ ᱱᱚᱝᱠᱟ ᱡᱩᱫᱤ ᱟᱵᱚ ᱠᱚ ᱚᱵᱚᱦᱮᱲᱟ ᱵᱚᱱᱟ, ᱛᱚᱵᱮ ᱠᱷᱟᱱ ᱦᱟᱯᱮᱱ ᱫᱤᱱ ᱨᱮ ᱟᱵᱚᱣᱟᱜ ᱫᱚ ᱥᱟᱥᱛᱷᱚ ᱚᱵᱚᱥᱛᱷᱟ ᱦᱚᱸ ᱵᱟᱭ ᱴᱷᱤᱠᱚᱜᱼᱟ, ᱥᱮ ᱚᱞᱚᱜ ᱯᱟᱲᱦᱟᱣ ᱦᱚᱸ ᱪᱮᱫ ᱦᱚᱸ ᱵᱟᱝ ᱴᱷᱤᱠᱚᱜᱼᱟ᱾ ᱵᱟᱹᱭ ᱵᱟᱹᱭᱛᱮ ᱟᱹᱫᱤᱵᱟᱹᱥᱤ ᱢᱩᱪᱟᱹᱫ ᱨᱮᱭᱟᱜ ᱢᱤᱫᱴᱟᱝ ᱟᱹᱰᱤ ᱥᱮᱬᱟ ᱥᱚᱲᱚᱡᱚᱱᱛᱨᱚ ᱠᱟᱱᱟ ᱢᱮᱱᱛᱮ ᱤᱧᱟᱹᱜ ᱞᱟᱹᱭ ᱫᱚ᱾ ᱟᱫᱚ ᱱᱚᱣᱟ ᱠᱟᱛᱷᱟ ᱨᱮ ᱪᱮᱫ ᱞᱮᱠᱟ ᱟᱯᱮ ᱢᱮᱱᱟᱜ ᱯᱮᱭᱟ? ᱟᱨ ᱱᱤᱱᱟᱹᱜ ᱜᱤᱧ ᱞᱟᱹᱭᱮᱜᱼᱟ, ᱥᱟᱱᱟᱢ ᱠᱚᱜᱮ ᱢᱩᱪᱟᱹᱫ ᱡᱚᱦᱟᱨ᱾